ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤᱭᱟ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱨᱚᱢ ᱟᱨ ᱯᱷᱩᱞᱢᱩᱱᱤ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱢᱮᱱ ᱟᱠᱟᱫᱟᱭ, ᱛᱮᱦᱮᱧ ᱠᱟᱹᱨᱜᱟᱹᱲ ᱫᱚ ᱮᱠᱮᱱ ᱡᱤᱣᱤ ᱦᱚᱨᱟ ᱫᱚ ᱵᱟᱝ ᱠᱟᱱᱟ, ᱵᱤᱪᱠᱚᱢ ᱱᱚᱣᱟ ᱫᱚ ᱜᱟᱹᱦᱤᱨ ᱩᱛᱱᱟᱹᱣ ᱟᱱᱟᱜ ᱛᱟᱹᱨᱤ ᱠᱟᱱᱟ᱾ ᱱᱟᱣᱟ ᱫᱤᱞᱞᱤ ᱨᱮ ᱛᱮᱦᱮᱧ 22 ᱟᱱᱟᱜ ᱡᱟᱹᱛᱤᱭᱟᱹᱨᱤ ᱛᱟᱸᱛ ᱫᱤᱵᱚᱥ ᱱᱟᱜᱚᱥ ᱛᱮ ᱢᱤᱫ ᱟᱠᱷᱲᱟ ᱨᱮ ᱞᱮᱠᱪᱟᱨ ᱚᱠᱛᱚ ᱫᱤᱥᱚᱢ ᱜᱚᱢᱠᱮ ᱫᱚᱭ ᱢᱮᱱ ᱠᱮᱫᱟ, ᱦᱟᱡᱟᱨ ᱦᱟᱡᱟᱨ ᱵᱚᱪᱷᱚᱨ ᱫᱷᱩᱨᱤᱭᱟᱹ ᱱᱚᱣᱟ ᱛᱮᱧ ᱠᱟᱹᱨᱜᱟᱹᱲ ᱫᱚ ᱵᱷᱟᱨᱚᱛ ᱨᱮᱭᱟᱜ ᱢᱟᱹᱱ ᱥᱟᱶ ᱡᱚᱯᱚᱲᱟᱣ ᱢᱮᱱᱟᱜᱼᱟ᱾ ᱵᱷᱟᱨᱚᱛ ᱨᱮᱭᱟᱜ ᱨᱳᱡᱽᱜᱟᱨ, ᱛᱤᱨᱞᱟᱹ ᱠᱚᱣᱟᱜ ᱠᱷᱮᱢᱚᱛᱟ ᱟᱨ ᱠᱟᱹᱨᱜᱟᱹᱲ ᱥᱟᱶ ᱞᱟᱠᱪᱟᱨ ᱟᱹᱨᱤᱪᱟᱹᱞᱤ ᱯᱟᱥᱱᱟᱣ ᱨᱮ ᱛᱮᱧ ᱠᱟᱹᱨᱜᱟᱹᱲ ᱫᱚ ᱢᱚᱦᱚᱛ ᱟᱱᱟᱜ ᱮᱱᱮᱢ ᱜᱮᱭ ᱟᱹᱜᱩ ᱮᱫᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱟ, ᱵᱷᱟᱨᱚᱛ ᱨᱮᱭᱟᱜ ᱛᱮᱧ ᱠᱟᱹᱨᱜᱟᱹᱲ ᱨᱮ 35 ᱞᱟᱠᱷ ᱠᱷᱚᱱ ᱦᱚᱸ ᱵᱟᱹᱲᱛᱤ ᱢᱟᱱᱣᱟ ᱡᱚᱯᱚᱲ ᱨᱮ ᱢᱮᱱᱟᱜ ᱟᱠᱟᱫ ᱠᱚᱣᱟ᱾ ᱱᱚᱣᱟ ᱢᱩᱫᱽᱨᱮ 25 ᱞᱟᱠᱷ ᱫᱚ ᱛᱤᱨᱞᱟᱹ ᱢᱮᱱᱟᱜ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱤᱥᱩᱣᱟᱹ ᱠᱚ ᱨᱟᱹᱥᱠᱟᱹ ᱥᱟᱛᱟᱞᱟᱜ ᱡᱟᱹᱛᱤᱭᱟᱹᱨᱤ ᱛᱟᱸᱛ ᱢᱟᱦᱟ ᱯᱟᱞᱟᱣ ᱨᱮᱭᱟᱜ ᱮ ᱢᱮᱱ ᱟᱠᱟᱣᱟᱫ ᱠᱚᱣᱟ᱾ ᱢᱤᱫ ᱵᱷᱤᱰᱤᱭᱳ ᱵᱟᱨᱛᱮ ᱨᱮ ᱢᱟᱱᱚᱛᱟᱱ ᱢᱳᱫᱤ ᱫᱚᱭ ᱢᱮᱱ ᱠᱮᱫᱟ, ᱟᱛᱢᱚᱱᱤᱨᱵᱷᱚᱨ ᱵᱷᱟᱨᱚᱛ ᱵᱮᱱᱟᱣ ᱨᱮ ᱠᱚᱢ ᱟᱭ ᱨᱮᱭᱟᱜ ᱟᱨ ᱛᱟᱭᱚᱢ ᱨᱮ ᱢᱮᱱᱟᱜ ᱠᱚ ᱯᱮᱬᱮ ᱜᱷᱟᱨᱚᱸᱡᱽ ᱠᱚ ᱠᱟᱹᱣᱰᱤ ᱟᱹᱨᱤ ᱛᱮ ᱛᱤᱸᱜᱩ ᱠᱮᱴᱮᱡ ᱫᱚ ᱟᱹᱰᱤ ᱜᱮ ᱡᱟᱹᱨᱩᱲᱟ᱾ ᱢᱟᱨᱟᱝ ᱢᱚᱱᱛᱨᱤ ᱫᱚ ᱫᱤᱥᱩᱣᱟᱹ ᱠᱚᱴᱷᱮᱡ ᱵᱟᱝᱛᱮ ᱨᱮᱦᱚᱸ ᱢᱤᱫᱴᱤᱡ ᱠᱟᱛᱮ ᱛᱮᱧ ᱡᱤᱱᱤᱥ ᱥᱮ ᱛᱟᱸᱛ ᱥᱟᱢᱚᱜᱽᱨᱤ ᱠᱤᱨᱤᱧ ᱟᱨ ᱚᱱᱟ ᱨᱮᱭᱟᱜ ᱵᱷᱤᱰᱤᱭᱳ ᱵᱮᱱᱟᱣ ᱠᱟᱛᱮ ᱫᱮᱥ ᱵᱤᱫᱮᱥ ᱨᱮᱱ ᱢᱟᱱᱣᱟ ᱠᱚᱴᱷᱮᱡ ᱥᱮᱴᱮᱨ ᱞᱟᱹᱜᱤᱫ ᱦᱚᱸᱭ ᱢᱮᱱ ᱟᱠᱟᱫᱟ᱾ ᱯᱚᱱᱚᱛ ᱥᱚᱨᱠᱟᱨ ᱫᱚ ᱛᱟᱸᱛ ᱥᱤᱞᱯᱤ ᱠᱚᱣᱟᱜ ᱦᱚᱲᱢᱚ ᱥᱟᱶᱦᱟᱨ ᱯᱚᱨᱤᱥᱮᱵᱟ ᱮᱢ ᱨᱮ ᱥᱟᱥᱛᱷᱚ ᱢᱮᱞᱟ ᱥᱟᱯᱲᱟᱣ ᱨᱮᱭᱟᱜ ᱮ ᱩᱭᱦᱟᱹᱨ ᱵᱷᱟᱵᱽᱱᱟ ᱟᱠᱟᱫᱟ᱾ ᱠᱳᱞᱠᱟᱛᱟ ᱨᱮ ᱛᱮᱦᱮᱧ ᱡᱟᱹᱛᱤᱭᱟᱹᱨᱤ ᱛᱟᱸᱛ ᱢᱟᱦᱟ ᱯᱟᱞᱟᱣ ᱫᱤᱥᱟᱹ ᱢᱤᱫ ᱟᱠᱷᱲᱟ ᱨᱮ ᱯᱚᱱᱚᱛ ᱨᱮᱱ ᱠᱟᱹᱴᱤᱡ, ᱟᱹᱰᱤ ᱠᱟᱹᱴᱤᱡ ᱟᱨ ᱢᱟᱹᱡᱷᱟᱹᱨᱤ ᱠᱟᱹᱨᱜᱟᱹᱲ ᱟᱨ ᱠᱤᱪᱨᱤᱡ ᱫᱚᱯᱛᱚᱨ ᱥᱚᱦᱚᱫ ᱢᱚᱱᱛᱨᱤ ᱢᱟᱱᱚᱛᱟᱱ ᱚᱥᱳᱠ ᱫᱤᱱᱫᱟ ᱢᱮᱱ ᱟᱠᱟᱫᱟᱭ, ᱛᱚᱱᱛᱩ ᱦᱚᱛᱮᱛᱮ ᱱᱚᱣᱟ ᱢᱮᱞᱟ ᱫᱚ ᱥᱟᱯᱲᱟᱜᱼᱟ᱾ ᱚᱸᱰᱮ ᱛᱟᱸᱛ ᱥᱤᱞᱯᱤ ᱠᱚᱣᱟᱜ ᱢᱮᱫ ᱟᱨ ᱦᱚᱲᱢᱚ ᱥᱟᱶᱦᱟᱨ ᱫᱤᱥᱟᱹ ᱡᱩᱫᱟᱹ ᱡᱩᱫᱟᱹ ᱵᱤᱰᱟᱹᱣ ᱠᱚᱣᱟᱜ ᱠᱚ ᱰᱟᱠᱛᱟᱨ, ᱫᱚᱦᱲᱟᱧ ᱯᱟᱲᱦᱟᱣ ᱮᱫᱟ, ᱚᱸᱰᱮ ᱛᱟᱸᱛ ᱥᱤᱞᱯᱤ ᱠᱚᱣᱟᱜ ᱢᱮᱫ ᱟᱨ ᱦᱚᱲᱢᱚ ᱥᱟᱶᱦᱟᱨ ᱫᱤᱥᱟᱹ ᱡᱩᱫᱟᱹ ᱡᱩᱫᱟᱹ ᱵᱤᱰᱟᱹᱣ ᱠᱚᱣᱟ ᱠᱚ ᱰᱟᱠᱛᱟᱨ᱾ ᱚᱱᱟ ᱵᱮᱜᱚᱨ ᱛᱟᱸᱛ ᱥᱤᱞᱯᱤ ᱠᱚᱣᱟᱜ ᱵᱮᱱᱟᱣ ᱟᱠᱟᱱ ᱥᱟᱢᱟᱱ ᱟᱹᱠᱷᱨᱤᱧ ᱞᱟᱹᱜᱤᱫ ᱦᱟᱴ ᱦᱚᱸ ᱛᱟᱦᱮᱱᱟ᱾ ᱛᱟᱞᱢᱟ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱫᱚ ᱥᱤᱠᱷ ᱫᱷᱚᱨᱚᱢ ᱨᱤᱱᱤᱡ ᱤᱨᱟᱹᱞ ᱟᱹᱱᱤᱡ ᱜᱩᱨᱩ ᱥᱨᱤ ᱜᱩᱨᱩ ᱦᱚᱨᱠᱤᱥᱟᱱ ᱥᱟᱦᱤᱵᱟᱜ ᱯᱨᱚᱠᱟᱥ ᱯᱚᱨᱵᱚ ᱫᱤᱥᱟᱹ ᱫᱤᱥᱩᱣᱟᱹ ᱠᱚ ᱛᱷᱩᱢ ᱵᱟᱨᱛᱮᱭ ᱪᱟᱞ ᱟᱠᱟᱣᱟᱫ ᱠᱚᱣᱟ᱾ ᱥᱳᱥᱟᱞ ᱢᱤᱰᱤᱭᱟ ᱛᱟᱞᱟᱛᱮ ᱢᱤᱫ ᱵᱟᱨᱛᱮ ᱨᱮ ᱢᱟᱱᱚᱛᱟᱱ ᱥᱟᱦᱟ ᱫᱚᱭ ᱢᱮᱱ ᱠᱮᱫᱟ, ᱵᱟᱞᱟ ᱯᱨᱤᱛᱚᱢ ᱧᱩᱛᱩᱢ ᱛᱮ ᱩᱨᱩᱢ ᱟᱠᱟᱱ ᱱᱩᱭ ᱥᱤᱠᱷ ᱜᱩᱨᱩ ᱫᱚ ᱜᱮᱭᱟᱱ ᱟᱨ ᱥᱮᱵᱟ ᱛᱟᱞᱟᱛᱮ ᱥᱟᱶᱛᱟ ᱱᱟᱯᱟᱭ ᱰᱟᱦᱟᱨ ᱮ ᱩᱫᱩᱜ ᱟᱫᱮ ᱛᱟᱦᱮᱸᱫ᱾ ᱱᱤᱥᱥᱟᱨᱛᱷ ᱥᱮᱵᱟ ᱛᱟᱞᱟᱛᱮ ᱩᱱᱤ ᱫᱚ ᱢᱮᱱ ᱞᱮᱫᱟᱭ, ᱢᱟᱱᱣᱟ ᱥᱮᱵᱟ ᱜᱮ ᱦᱩᱭᱩᱜ ᱠᱟᱱᱟ ᱥᱚᱨᱚᱥ ᱫᱷᱚᱨᱚᱢ᱾ ᱥᱟᱶᱛᱟ ᱩᱯᱠᱟᱹᱨ ᱰᱟᱦᱟᱨ ᱩᱫᱩᱜ ᱛᱮ ᱟᱡᱟᱜ ᱮᱱᱮᱢ ᱫᱚ ᱫᱤᱥᱩᱣᱟᱹ ᱠᱚᱭ ᱩᱫᱽᱜᱟᱹᱣ ᱠᱚᱣᱟ ᱢᱮᱱᱛᱮ ᱥᱚᱨᱟᱥᱴᱨᱚ ᱢᱚᱱᱛᱨᱤ ᱫᱚᱭ ᱢᱮᱱ ᱟᱠᱟᱫᱟ᱾ ᱵᱤᱫᱮᱥ ᱢᱚᱱᱛᱨᱤ ᱰᱟᱠᱛᱟᱨ ᱥᱩᱵᱨᱚᱦᱚᱢᱱᱚᱢ ᱡᱚᱭᱥᱚᱝᱠᱚᱨ ᱢᱮᱱ ᱟᱠᱟᱫᱟᱭ, ᱯᱟᱠᱤᱥᱛᱟᱱ ᱥᱟᱶ ᱵᱷᱟᱨᱚᱛᱟᱜ ᱥᱟᱹᱜᱟᱹᱭ ᱮᱠᱮᱱ ᱥᱟᱱᱛᱨᱟᱥ ᱟᱨ ᱦᱤᱸᱥᱟᱹᱞᱤᱭᱟᱹ ᱢᱩᱠᱛᱚ ᱯᱚᱨᱤᱵᱮᱥ ᱟᱨᱦᱚᱸ ᱞᱟᱦᱟ ᱤᱫᱤ ᱥᱚᱢᱵᱷᱚᱵ ᱢᱮᱱᱟᱜᱼᱟ᱾ ᱞᱳᱠᱥᱚᱵᱷᱟ ᱨᱮ ᱛᱮᱦᱮᱧ ᱢᱤᱫ ᱠᱩᱠᱞᱤ ᱨᱮᱭᱟᱜ ᱛᱮᱞᱟ ᱨᱮ ᱰᱟᱠᱛᱟᱨ ᱡᱚᱭᱥᱚᱝᱠᱚᱨ ᱫᱚᱭ ᱢᱮᱱ ᱠᱮᱫᱟ, ᱯᱟᱠᱤᱥᱛᱟᱱ ᱫᱚ ᱱᱤᱛᱚᱜ ᱦᱚᱸ ᱥᱤᱢᱟᱹ ᱟᱲᱮ ᱠᱷᱚᱱ ᱦᱤᱸᱥᱟᱹᱞᱤᱭᱟᱹ ᱠᱟᱹᱢᱤ ᱦᱚᱨᱟᱭ ᱪᱟᱞᱟᱣ ᱤᱫᱤᱭᱮᱫ ᱜᱮᱭᱟ ᱟᱨ ᱱᱚᱣᱟ ᱠᱟᱹᱢᱤ ᱜᱮ ᱵᱷᱟᱨᱚᱛ ᱵᱤᱨᱩᱫᱽ ᱨᱮ ᱚᱥᱛᱨᱚ ᱞᱮᱠᱟᱛᱮ ᱵᱮᱵᱷᱟᱨᱮᱫ ᱠᱟᱱᱟ᱾ ᱯᱷᱩᱨᱜᱟᱹᱞ ᱢᱟᱦᱟ ᱞᱟᱦᱟ ᱵᱟᱝᱞᱟ ᱨᱮᱱᱟᱜ ᱯᱷᱩᱨᱜᱟᱹᱞ ᱦᱩᱞᱜᱟᱹᱨᱤᱭᱟᱹ ᱨᱮᱭᱟᱜ ᱱᱟᱜᱟᱢ ᱟᱨ ᱢᱟᱹᱱ ᱥᱟᱵ ᱨᱟᱠᱟᱵ ᱞᱟᱹᱜᱤᱫ ᱠᱳᱞᱠᱟᱛᱟ ᱨᱮᱭᱟᱜ ᱞᱳᱠ ᱵᱷᱚᱵᱚᱱ ᱨᱮ ᱵᱤᱥᱮᱥ ᱯᱨᱚᱫᱚᱨᱥᱚᱱᱤ ᱨᱮᱭᱟᱜ ᱥᱟᱯᱲᱟᱣ ᱟᱠᱟᱱᱟ᱾ ᱯᱚᱱᱚᱛ ᱜᱚᱢᱠᱮ ᱢᱟᱱᱚᱛᱟᱱ ᱨᱚᱵᱤᱱᱫᱨᱚ ᱱᱟᱨᱟᱭᱚᱱ ᱨᱚᱵᱤ ᱫᱚ ᱞᱳᱠ ᱵᱷᱚᱵᱚᱱ ᱨᱮᱭᱟᱜ ᱢᱟᱨᱵᱮᱞ ᱦᱚᱞ ᱨᱮ ᱜᱟᱯᱟ ᱥᱮᱞᱤᱵᱨᱮᱴᱤᱝ ᱯᱷᱨᱤᱰᱚᱢ ᱛᱷᱨᱩ ᱵᱮᱝᱜᱚᱞ ᱧᱩᱛᱩᱢᱟᱱᱟᱜ ᱱᱚᱣᱟ ᱯᱨᱚᱫᱚᱨᱥᱚᱱᱤ ᱩᱰᱷᱟᱹᱣ ᱥᱟᱹᱜᱩᱱᱟᱭ᱾ 9 ᱠᱷᱚᱱ 24 ᱟᱜᱚᱥᱴ ᱦᱟᱹᱵᱤᱡ ᱥᱟᱫᱷᱟᱨᱚᱱ ᱧᱮᱧᱮᱞᱤᱭᱟᱹ ᱠᱚ ᱟᱨ ᱯᱟᱹᱴᱷᱩᱣᱟᱹ ᱠᱚ ᱞᱟᱹᱜᱤᱫ ᱠᱚ ᱡᱷᱤᱡᱟ᱾ ᱯᱷᱩᱨᱜᱟᱹᱞ ᱦᱩᱞᱥᱟᱹᱭ ᱨᱮ ᱵᱟᱝᱞᱟ ᱨᱮᱭᱟᱜ ᱮᱱᱮᱢ ᱫᱤᱥᱟᱹ ᱱᱟᱣᱟᱱ ᱯᱚᱯᱚᱝᱲᱟ ᱠᱚ ᱵᱟᱲᱟᱭ ᱦᱚᱪᱚ ᱞᱟᱹᱜᱤᱫ ᱯᱨᱚᱫᱚᱨᱥᱚᱱᱤ ᱨᱮ ᱡᱟᱭᱜᱟ ᱠᱚᱭ ᱧᱟᱢ ᱟᱠᱟᱫᱟ ᱟᱭᱢᱟ ᱩᱱᱩᱭᱦᱟᱹᱨ᱾ ᱯᱚᱱᱚᱛ ᱥᱚᱨᱠᱟᱨ ᱫᱚ ᱩᱥᱩᱞ ᱫᱚᱞᱟᱱ ᱵᱮᱱᱟᱣ ᱨᱮ ᱟᱨᱦᱚᱸ ᱩᱨᱤᱡ ᱟᱹᱨᱤ ᱵᱮᱱᱟᱣ ᱮᱫ ᱠᱟᱱᱟᱭ᱾ ᱱᱚᱠᱥᱟ ᱚᱱᱩᱢᱳᱫᱚᱱ ᱛᱟᱭᱚᱢ ᱥᱟᱱᱟᱢ ᱪᱩᱲᱟᱹ ᱨᱮᱭᱟᱜ ᱠᱟᱹᱢᱤ ᱯᱩᱨᱟᱹᱣ ᱞᱮᱱᱠᱷᱟᱡ ᱯᱚᱱᱚᱛ ᱥᱚᱨᱠᱟᱨ ᱨᱮᱱ ᱠᱮᱱᱫᱨᱤᱭᱚ ᱮᱡᱮᱱᱥᱤ, ᱞᱳᱠᱟᱞ ᱥᱟᱥᱚᱱᱤᱭᱟᱹ ᱟᱨ ᱥᱟᱶ ᱨᱮᱠᱚ ᱛᱟᱦᱮᱱ ᱛᱷᱟᱱᱟ ᱨᱮᱱ ᱧᱮᱧᱮᱞᱤᱭᱟᱹ ᱠᱚᱣᱟᱜ ᱥᱟᱭ ᱧᱟᱢᱚᱜᱚᱜᱼᱟ᱾ ᱱᱟᱜᱟᱨ ᱢᱟᱰᱮᱨ ᱟᱨ ᱱᱟᱜᱟᱨ ᱩᱛᱱᱟᱹᱣ ᱢᱚᱱᱛᱨᱤ ᱢᱟᱱᱚᱛᱤᱭᱟᱹ ᱚᱜᱽᱱᱤᱢᱤᱛᱨᱚ ᱯᱟᱞ ᱦᱚᱞᱟ ᱥᱟᱥᱚᱱᱤᱭᱟᱹ ᱠᱚᱣᱟᱜ ᱫᱩᱯᱩᱲᱩᱵ ᱛᱟᱭᱚᱢ ᱱᱚᱣᱟ ᱠᱟᱛᱷᱟ ᱫᱚᱭ ᱢᱮᱱ ᱟᱠᱟᱫᱟ᱾ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱛᱟᱦᱮᱱ ᱨᱮ ᱠᱷᱚᱵᱚᱨᱤᱭᱟᱹ ᱠᱚᱭ ᱢᱮᱛᱟᱫ ᱠᱚᱣᱟ, ᱛᱟᱨᱟᱛᱚᱞᱟ ᱨᱮ ᱵᱮᱱᱟᱣ ᱟᱠᱟᱱ ᱩᱥᱩᱞ ᱪᱩᱲᱟᱹ ᱫᱚᱞᱟᱱ ᱞᱟᱹᱸᱫᱩᱲ ᱜᱷᱚᱴᱚᱱ ᱴᱮᱠᱟᱣ ᱫᱟᱨᱟᱢ ᱫᱤᱥᱟᱹ ᱥᱚᱨᱠᱟᱨ ᱫᱚ ᱡᱤᱨᱳ ᱴᱚᱞᱟᱨᱮᱱᱥ ᱱᱤᱛᱤ ᱟᱸᱜᱚᱪ ᱮᱫ ᱠᱟᱱᱟᱭ᱾ 2 ᱞᱟᱠᱷ ᱴᱟᱠᱟ ᱜᱷᱩᱥ ᱦᱟᱛᱟᱣ ᱨᱮᱭᱟᱜ ᱞᱟᱹᱞᱤᱥ ᱛᱮ ᱡᱷᱟᱲᱜᱨᱟᱢ ᱡᱮᱞᱟ ᱨᱮ ᱢᱮᱱᱟᱜ ᱡᱟᱢᱵᱚᱱᱤ ᱵᱞᱚᱠ ᱨᱤᱱᱤᱡ ᱥᱟᱵ ᱮᱥᱤᱥᱴᱮᱱᱴ ᱤᱧᱡᱤᱱᱤᱭᱟᱨ ᱵᱤᱢᱚᱞ ᱥᱟᱦᱟ ᱫᱚ ᱫᱩᱨᱱᱤᱛᱤ ᱫᱚᱢᱚᱱ ᱵᱤᱵᱷᱟᱜᱽ ᱦᱚᱞᱟ ᱠᱚ ᱥᱟᱵ ᱟᱠᱟᱫᱮᱭᱟ᱾ ᱥᱚᱨᱠᱟᱨᱤ ᱯᱟᱱᱛᱷᱟ ᱨᱮᱭᱟᱜ ᱮ ᱠᱟᱹᱢᱤ ᱟᱠᱟᱫ ᱴᱷᱤᱠᱟᱹᱫᱟᱨ ᱠᱟᱹᱣᱰᱤ ᱧᱟᱢ ᱞᱟᱹᱜᱤᱫ ᱱᱚᱣᱟ ᱴᱟᱠᱟ ᱫᱚ ᱜᱷᱩᱥ ᱮ ᱠᱚᱭ ᱟᱠᱟᱫᱮᱭᱟ᱾ ᱢᱤᱫ ᱴᱷᱤᱠᱟᱹᱫᱟᱨ ᱞᱟᱹᱞᱤᱥ ᱠᱮᱫᱟᱭ ᱡᱮ ᱢᱤᱫᱴᱤᱡ ᱥᱟᱵ ᱦᱮᱞᱛᱷ ᱥᱮᱱᱴᱟᱨ ᱵᱮᱱᱟᱣ ᱛᱟᱭᱚᱢ ᱦᱚᱸ ᱯᱟᱣᱱᱟ ᱴᱟᱠᱟ ᱮᱢ ᱞᱟᱹᱜᱤᱫ ᱟᱡ ᱴᱷᱮᱡ ᱠᱷᱚᱱ ᱴᱟᱠᱟᱭ ᱠᱷᱚᱡ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱯᱷᱤᱞᱤᱯ ᱢᱟᱨᱰᱤᱭᱟᱜ ᱫᱚᱝ ᱥᱮᱨᱮᱧ᱾ ᱮ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ ᱟᱢᱟᱜ ᱫᱩᱞᱟᱹᱲᱤ ᱫᱚ, ᱥᱟᱱᱟᱢ ᱚᱠᱛᱮ ᱜᱮ ᱢᱤᱪᱷᱟᱹ ᱜᱮᱭᱟ᱾ ᱮ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ ᱟᱢᱟᱜ ᱫᱩᱞᱟᱹᱲᱤ ᱫᱚ, ᱥᱟᱱᱟᱢ ᱚᱠᱛᱮ ᱜᱮ ᱢᱤᱪᱷᱟᱹ ᱜᱮᱭᱟ᱾ ᱤᱧ ᱥᱚᱸᱜᱮ ᱨᱚᱲ ᱞᱟᱸᱫᱟ ᱟᱞᱚ ᱥᱮᱭᱮᱢ ᱵᱟᱹᱜᱤᱭᱟ, ᱢᱚᱱ ᱡᱩᱫᱤ ᱢᱮᱱᱟᱜ ᱛᱟᱢᱟ ᱛᱤᱦᱤᱧ ᱜᱮᱞᱟᱝ ᱜᱚᱴᱟᱭᱟ, ᱟᱞᱟᱝ ᱡᱩᱨᱤ ᱪᱟᱸᱫᱚ ᱥᱟᱹᱠᱷᱤ ᱛᱟᱦᱮᱸ ᱞᱮᱱ, ᱛᱤᱦᱤᱧ ᱫᱚ ᱥᱩᱨᱩᱡᱽᱢᱩᱠᱷᱤᱢ ᱵᱟᱹᱜᱤᱭᱟᱹᱧ ᱠᱟᱱ, ᱛᱤᱦᱤᱧ ᱫᱚ ᱥᱩᱨᱩᱡᱽᱢᱩᱠᱷᱤᱢ ᱵᱟᱹᱜᱤᱭᱟᱹᱧ ᱠᱟᱱ᱾ ᱮ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ ᱟᱢᱟᱜ ᱫᱩᱞᱟᱹᱲ ᱫᱚ, ᱥᱟᱱᱟᱢ ᱚᱠᱛᱮ ᱜᱮ ᱢᱤᱪᱷᱟᱹ ᱜᱮᱭᱟ᱾ ᱠᱟᱸᱰᱤᱨ ᱢᱟᱹᱲᱤ ᱵᱩᱴᱟᱹ ᱨᱮᱫᱚ ᱛᱤ ᱛᱮᱞᱟᱝ ᱥᱟᱯᱟᱵ ᱞᱮᱱ, ᱠᱤᱨᱤᱭᱟᱹ ᱠᱟᱛᱷᱟ ᱯᱩᱨᱟᱹᱣ ᱡᱚᱠᱷᱮᱡ ᱪᱟᱸᱫᱚ ᱥᱟᱹᱠᱷᱤ ᱛᱟᱦᱮᱸ ᱞᱮᱱ, ᱛᱤᱦᱤᱧ ᱫᱚ ᱥᱩᱨᱩᱡᱽᱢᱩᱠᱷᱤᱢ ᱵᱟᱹᱜᱤᱭᱟᱹᱧ ᱠᱟᱱ, ᱛᱤᱦᱤᱧ ᱫᱚ ᱥᱩᱨᱩᱡᱽᱢᱩᱠᱷᱤᱢ ᱵᱟᱹᱜᱤᱭᱟᱹᱧ ᱠᱟᱱ᱾ ᱮ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ ᱟᱢᱟᱜ ᱫᱩᱞᱟᱹᱲ ᱫᱚ, ᱥᱟᱱᱟᱢ ᱚᱠᱛᱮ ᱜᱮ ᱢᱤᱪᱷᱟᱹ ᱜᱮᱭᱟ᱾ ᱤᱧ ᱥᱚᱸᱜᱮ ᱨᱚᱲ ᱞᱟᱸᱫᱟ ᱟᱞᱚ ᱥᱮᱭᱮᱢ ᱵᱟᱹᱜᱤᱭᱟ, ᱢᱚᱱ ᱡᱩᱫᱤ ᱢᱮᱱᱟᱜ ᱛᱟᱢᱟ ᱛᱤᱦᱤᱧ ᱜᱮᱞᱟᱝ ᱜᱚᱴᱟᱭᱟ, ᱟᱞᱟᱝ ᱡᱩᱨᱤ ᱯᱟᱹᱨᱤ ᱦᱩᱭᱩᱜ ᱞᱟᱹᱜᱤᱫ, ᱟᱞᱟᱝ ᱡᱩᱨᱤ ᱯᱟᱹᱨᱤ ᱦᱩᱭᱩᱜ ᱞᱟᱹᱜᱤᱫ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱟᱸᱛ ᱥᱮ ᱛᱤ ᱛᱮᱛᱮᱧ ᱞᱩᱜᱽᱲᱤ ᱵᱟᱵᱚᱫ ᱛᱮ ᱵᱤᱡᱚᱭ ᱠᱨᱤᱥᱱᱚ ᱥᱚᱨᱮᱱ ᱥᱟᱶ ᱠᱩᱠᱞᱤ ᱨᱚᱯᱚᱲ, ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱦᱮᱱᱰᱞᱩᱢ ᱥᱮ ᱛᱟᱸᱛ ᱥᱮ ᱛᱤ ᱛᱮ ᱛᱮᱧ ᱞᱩᱜᱽᱲᱤ ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱢᱟᱱᱚᱛᱟᱱ ᱵᱤᱡᱚᱭ ᱠᱨᱤᱥᱱᱚ ᱥᱚᱨᱮᱱ ᱜᱚᱢᱠᱮ᱾ ᱥᱚᱨᱮᱱ ᱜᱚᱢᱠᱮ, ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱟᱢ ᱫᱚ ᱟᱞᱮ ᱡᱟᱦᱟᱸ ᱞᱮ ᱵᱟᱰᱟᱭᱟ, ᱟᱭᱢᱟ ᱫᱤᱱ ᱱᱚᱣᱟ ᱦᱮᱱᱰᱞᱩᱢ ᱥᱟᱶ ᱡᱚᱯᱲᱟᱣ ᱢᱮᱱᱟᱜ, ᱛᱟᱸᱛ ᱥᱟᱶ ᱡᱚᱯᱲᱟᱣ ᱢᱮᱱᱟᱜ ᱚᱯᱷᱤᱥ ᱨᱮᱢ ᱠᱟᱹᱢᱤ ᱛᱟᱦᱮᱸᱫ᱾ ᱛᱤᱱᱟᱹᱜ ᱫᱤᱱᱮᱢ ᱠᱟᱹᱢᱤ ᱠᱟᱫᱟ? 39 ᱞᱮᱠᱟ᱾ 39 ᱵᱚᱪᱷᱚᱨ ᱜᱟᱱ ᱚᱸᱰᱮᱢ ᱠᱟᱹᱢᱤ ᱠᱟᱫᱟ᱾ ᱦᱚᱸᱜᱼᱚᱭ ᱡᱮ ᱦᱮᱱᱰᱞᱩᱢ ᱨᱮᱱᱟᱜ ᱚᱯᱷᱤᱥ ᱨᱮᱢ ᱠᱟᱹᱢᱤ ᱠᱟᱫᱟ, ᱪᱮᱫ ᱯᱮ ᱠᱟᱹᱢᱤ ᱛᱟᱦᱮᱸᱫ ᱟᱯᱮ ᱚᱱᱟ ᱚᱯᱷᱤᱥ ᱨᱮ? ᱟᱫᱚ ᱚᱸᱰᱮ ᱫᱚ ᱢᱟᱱᱮ ᱟᱹᱰᱤ ᱨᱚᱠᱚᱢ ᱦᱚᱲ ᱠᱚ ᱱᱤᱭᱩᱠᱛᱚ ᱠᱚ ᱛᱟᱦᱮᱸ ᱠᱟᱱᱟ ᱚᱱᱟ ᱚᱯᱷᱤᱥ ᱨᱮᱫᱚ᱾ ᱚᱠᱚᱭ ᱫᱚ ᱛᱟᱸᱛ ᱮ ᱛᱮᱧ ᱮᱫᱟ, ᱚᱠᱚᱭ ᱫᱚ ᱥᱩᱛᱟᱹᱢ ᱮ ᱯᱤᱣᱨᱤᱭᱮᱫᱟ᱾ ᱚᱯᱷᱤᱥ ᱨᱮᱜᱮ ᱦᱩᱭᱩᱜ ᱛᱟᱦᱮᱸᱫ? ᱚᱯᱷᱤᱥ ᱨᱮᱜᱮ ᱡᱷᱚᱛᱚ ᱦᱩᱭᱩᱜ ᱠᱟᱱᱟ᱾ ᱟᱪᱪᱷᱟ, ᱦᱮᱸ᱾ ᱟᱨ ᱚᱠᱚᱭ ᱫᱚ ᱱᱚᱜᱼᱚᱭ ᱵᱞᱚᱠ ᱯᱨᱤᱱᱴᱟᱨ ᱚᱵᱚᱥᱥᱚ ᱢᱮᱱᱟᱜᱼᱟ, ᱩᱱᱠᱩ ᱠᱚ ᱚᱱᱟ ᱫᱷᱟᱨᱮ ᱦᱚᱸ ᱵᱞᱚᱠ ᱛᱮ ᱪᱷᱟᱯᱟ ᱦᱩᱭᱩᱜ ᱠᱟᱱᱟ᱾ ᱨᱚᱝ, ᱡᱟᱦᱟᱸ ᱠᱚ ᱨᱚᱝᱟ, ᱯᱟᱹᱦᱤᱞ ᱫᱚ ᱱᱚᱝᱠᱟ ᱨᱚᱝ ᱵᱟᱝ ᱠᱚ ᱧᱟᱢ ᱟᱠᱟᱫᱟ᱾ ᱯᱟᱹᱦᱤᱞ ᱥᱮᱫᱟᱭ ᱡᱚᱠᱷᱚᱱ ᱟᱵᱚ ᱱᱚᱣᱟ ᱛᱟᱸᱛ ᱥᱤᱞᱯᱚ ᱥᱮ ᱛᱟᱸᱛ ᱨᱮᱱᱟᱜ ᱜᱮᱸᱫᱟᱜ ᱠᱚ ᱛᱮᱧᱮᱫ ᱛᱟᱦᱮᱸᱫ, ᱩᱱ ᱫᱚ ᱫᱟᱨᱮ ᱠᱚᱨᱮᱱᱟᱜ ᱪᱷᱟᱞ ᱴᱟᱞ ᱠᱟᱛᱮ ᱠᱳᱱᱳ ᱨᱚᱠᱚᱢ ᱛᱮ ᱯᱟᱹᱲ ᱨᱮ ᱤᱭᱟᱹ ᱠᱚ ᱞᱟᱜᱟᱣᱮᱫ ᱛᱟᱦᱮᱸ ᱠᱟᱱᱟ, ᱨᱚᱝ ᱠᱚ ᱞᱟᱜᱟᱣᱮᱫ ᱛᱟᱦᱮᱸᱫ᱾ ᱦᱮᱸ᱾ ᱢᱮᱱᱠᱷᱟᱱ ᱱᱮᱛᱟᱨ ᱱᱚᱝᱠᱟ ᱨᱚᱝ ᱠᱚ ᱩᱰᱩᱝ ᱠᱟᱫᱟ, ᱡᱟᱦᱟᱸ ᱫᱚ ᱟᱢ ᱡᱟᱦᱟᱸ ᱞᱮᱠᱟᱢ ᱢᱚᱱᱮᱭᱟ ᱚᱱᱠᱟᱱ ᱨᱚᱝ ᱜᱮᱢ ᱧᱟᱢᱟ᱾ ᱥᱩᱛᱟᱹᱢ ᱫᱚ ᱚᱠᱟ ᱠᱷᱚᱱ ᱯᱮ ᱟᱹᱜᱩᱭ ᱛᱟᱦᱮᱸᱫ? ᱥᱩᱛᱟᱹᱢ ᱫᱚ ᱵᱤᱵᱷᱤᱱᱱᱚ ᱥᱩᱛᱟᱹᱢ ᱤᱭᱟᱹ ᱢᱮᱱᱟᱜᱼᱟ, ᱢᱟᱱᱮ ᱠᱳᱢᱯᱟᱱᱤ ᱠᱚ ᱤᱭᱟᱹ ᱠᱟᱫᱟ, ᱟᱨ ᱠᱳᱚᱯᱟᱨᱮᱴᱤᱵᱷ ᱥᱳᱥᱟᱭᱴᱤ ᱠᱚᱦᱚᱸ ᱠᱚ ᱫᱚᱦᱚ ᱠᱟᱜ ᱜᱮᱭᱟ, ᱩᱱᱠᱩ ᱦᱚᱸᱠᱚ ᱮᱢᱟ ᱠᱚᱣᱟ ᱪᱮᱫ᱾ ᱟᱪᱪᱷᱟ, ᱟᱪᱪᱷᱟ᱾ ᱚᱸᱰᱮ ᱜᱮ ᱛᱟᱦᱚᱞᱮ ᱚᱱᱟ ᱛᱟᱸᱛ ᱨᱮᱱᱟᱜ ᱞᱩᱜᱽᱲᱤ ᱠᱚ ᱡᱚᱛᱚ ᱨᱚᱠᱚᱢ ᱛᱮᱧᱚᱜ ᱜᱮ ᱛᱟᱦᱮᱸᱫ? ᱠᱤᱱᱛᱩ ᱱᱚᱰᱮ ᱫᱚ ᱢᱤᱫᱴᱟᱝ ᱠᱟᱛᱷᱟᱧ ᱞᱟᱹᱭ ᱮᱫᱟ, ᱚᱸᱰᱮ ᱫᱚ ᱟᱹᱠᱷᱨᱤᱧ ᱞᱟᱹᱜᱤᱫ ᱛᱮᱫᱚ ᱵᱟᱠᱚ ᱛᱮᱧᱟ᱾ ᱡᱟᱦᱟᱸ ᱞᱩᱜᱽᱲᱤᱡ ᱠᱚ ᱛᱮᱦᱮᱧ ᱟᱫ ᱪᱟᱞᱟᱜ ᱠᱟᱱᱟ, ᱦᱟᱱᱮ ᱥᱮᱫᱟᱭ ᱨᱮᱱᱟᱜ ᱠᱚ ᱵᱟᱧᱪᱟᱣ ᱨᱮᱱᱟᱜ ᱠᱚ ᱪᱮᱥᱴᱟᱭᱮᱫᱟ ᱱᱚᱣᱟ ᱫᱚ, ᱱᱚᱣᱟ ᱚᱯᱷᱤᱥ ᱫᱚ, ᱡᱮ ᱥᱮᱫᱟᱭ ᱡᱟᱦᱟᱸ ᱞᱮᱠᱟ ᱰᱤᱡᱟᱭᱤᱱ ᱠᱚ ᱛᱟᱦᱮᱸ ᱠᱟᱱᱟ, ᱡᱮᱢᱚᱱ ᱞᱟᱹᱭᱫᱟᱹᱧ, ᱡᱮᱢᱚᱱ ᱥᱟᱱᱛᱤᱯᱩᱨ ᱨᱮᱱᱟᱜ ᱜᱮᱸᱫᱟᱜ ᱧᱩᱛᱩᱢᱟᱱ, ᱡᱷᱚᱛᱚ ᱠᱚ ᱵᱟᱰᱟᱭᱟ ᱡᱮ ᱥᱟᱱᱛᱤᱯᱩᱨ ᱨᱮ ᱫᱷᱩᱛᱤ, ᱥᱟᱹᱲᱤ, ᱚᱱᱟ ᱫᱚ ᱧᱩᱛᱩᱢᱟᱱ ᱜᱮᱭᱟ᱾ ᱚᱱᱠᱟᱜᱮ ᱫᱷᱩᱱᱤᱭᱟᱠᱷᱟᱞᱤ, ᱚᱱᱠᱟᱜᱮ ᱵᱮᱜᱚᱢᱯᱩᱨᱤ, ᱛᱟᱨᱯᱚᱨᱮ ᱟᱹᱰᱤ ᱨᱚᱠᱚᱢ ᱥᱳᱥᱟᱭᱴᱤ ᱠᱚ ᱢᱮᱱᱟᱜᱼᱟ᱾ ᱱᱚᱜᱼᱚ ᱱᱚᱣᱟ ᱠᱚ ᱥᱳᱥᱟᱭᱴᱤ ᱨᱮ ᱱᱩᱠᱩ ᱫᱚ ᱰᱤᱡᱟᱭᱤᱱ ᱞᱮ, ᱱᱚᱣᱟ ᱚᱯᱷᱤᱥ ᱫᱚ ᱰᱤᱡᱟᱭᱤᱱ ᱮ ᱮᱢᱟ ᱠᱚᱣᱟ᱾ ᱟᱪᱪᱷᱟ᱾ ᱞᱩᱜᱽᱲᱤᱡ ᱨᱮᱱᱟᱜ ᱰᱤᱡᱟᱭᱤᱱ ᱦᱚᱸᱠᱚ ᱮᱢᱟ ᱠᱚᱣᱟ, ᱟᱨ ᱵᱟᱝᱠᱷᱟᱱ ᱟᱨᱴ ᱰᱤᱡᱟᱭᱱᱟᱨ ᱢᱮᱱᱟᱜ ᱠᱚᱣᱟ, ᱩᱱᱠᱩ ᱠᱚ ᱰᱤᱡᱟᱭᱤᱱᱟ᱾ ᱟᱨ ᱯᱟᱹᱦᱤᱞᱟᱜ ᱡᱟᱦᱟᱸ ᱠᱚ ᱰᱤᱡᱟᱭᱤᱱ, ᱚᱱᱟ ᱵᱟᱧᱪᱟᱣ ᱫᱚᱦᱚ ᱨᱮᱱᱟᱜ ᱜᱮ ᱠᱩᱨᱩᱢᱩᱴᱩ ᱱᱚᱣᱟ ᱚᱯᱷᱤᱥ ᱨᱮᱱᱟᱜ ᱠᱟᱹᱢᱤ ᱫᱚ ᱦᱩᱭᱩᱜ ᱠᱟᱱᱟ᱾ ᱟᱪᱪᱷᱟ, ᱟᱪᱪᱷᱟ᱾ ᱦᱮᱱᱰᱞᱩᱢ ᱰᱮᱵᱷᱞᱚᱯᱢᱮᱱᱴ, ᱛᱟᱨ ᱢᱟᱱᱮ ᱱᱚᱜᱼᱚᱭ ᱡᱮ, ᱦᱮᱸ, ᱱᱩᱱᱟᱹᱜ ᱠᱟᱛᱷᱟᱢ ᱞᱟᱹᱭ ᱠᱮᱫᱟ, ᱱᱚᱜᱼᱚᱭ ᱫᱷᱩᱱᱤᱭᱟᱠᱷᱟᱞᱤ, ᱥᱟᱱᱛᱤᱯᱩᱨ, ᱵᱮᱜᱚᱢᱯᱩᱨ᱾ ᱵᱮᱜᱚᱢᱯᱩᱨ, ᱦᱚᱸᱜᱼᱚ ᱱᱟ ᱠᱚᱫᱚ᱾ ᱱᱚᱣᱟ ᱵᱟᱫ ᱠᱟᱛᱮ ᱦᱚᱸ ᱟᱢᱫᱟ ᱢᱮᱱᱟᱜᱼᱟ᱾ ᱟᱪᱪᱷᱟ, ᱱᱩᱠᱩ ᱠᱚ ᱵᱷᱤᱛᱨᱤ ᱨᱮ ᱯᱷᱟᱨᱟᱠ ᱫᱚ ᱪᱮᱫ ᱠᱟᱱᱟ? ᱢᱤᱫ ᱜᱮᱛᱚ ᱞᱩᱜᱽᱲᱤ ᱠᱚ, ᱜᱚᱴᱟ ᱜᱮ ᱢᱤᱫ ᱜᱮ ᱞᱩᱜᱽᱲᱤ ᱠᱚ ᱛᱮᱧᱚᱜ ᱠᱟᱱᱟ᱾ ᱵᱟᱝ, ᱵᱟᱝ ᱢᱤᱫᱼᱟ᱾ ᱦᱮᱸ, ᱯᱷᱟᱨᱟᱠ ᱚᱠᱟ ᱴᱷᱮᱱ? ᱥᱟᱱᱛᱤᱯᱩᱨ ᱨᱮᱱᱟᱜ ᱰᱤᱡᱟᱭᱤᱱ, ᱚᱱᱟ ᱫᱚ ᱟᱞᱟᱫᱟ ᱜᱮᱭᱟ᱾ ᱚᱱᱟ ᱫᱚ ᱩᱱᱠᱩᱣᱟᱜ ᱰᱤᱡᱟᱭᱤᱱ ᱫᱚ ᱦᱟᱱᱮ ᱡᱟᱦᱟᱸ ᱠᱷᱚᱱᱟᱜ ᱮᱦᱚᱵ ᱟᱠᱟᱱᱟ ᱥᱟᱱᱛᱤᱯᱩᱨ ᱧᱩᱛᱩᱢ, ᱚᱱᱠᱟᱱ ᱰᱤᱡᱟᱭᱤᱱ ᱜᱮ ᱩᱱᱠᱩ ᱫᱚᱠᱚ ᱠᱚᱨᱟᱣᱟ᱾ ᱡᱮᱢᱚᱱ ᱫᱷᱩᱱᱤᱭᱟᱠᱷᱟᱞᱤ, ᱫᱷᱩᱱᱤᱭᱟᱠᱷᱟᱞᱤ ᱧᱮᱞ ᱢᱮ, ᱯᱟᱹᱲ ᱨᱮᱫᱚ ᱵᱟᱝ ᱵᱩᱡᱷᱟᱹᱜ ᱨᱮᱦᱚᱸ, ᱡᱟᱦᱟᱸ ᱴᱷᱮᱱ ᱟᱧᱪᱟᱨ ᱥᱟᱹᱲᱤ ᱪᱮᱛᱟᱱ ᱨᱮ ᱚᱸᱰᱮ ᱦᱩᱲᱩ ᱜᱮᱞᱮ ᱞᱮᱠᱟ ᱠᱟᱹᱴᱤᱡ ᱠᱟᱹᱴᱤᱡ ᱢᱮᱱᱟᱜ, ᱩᱱᱨᱮᱢ ᱵᱩᱡᱽ ᱫᱟᱲᱮᱭᱟᱜᱼᱟ ᱱᱚᱣᱟ ᱫᱚ ᱫᱷᱩᱱᱤᱭᱟᱠᱷᱟᱞᱤ ᱨᱮᱱᱟᱜ ᱜᱮᱸᱫᱟᱜ ᱠᱟᱱᱟ᱾ ᱟᱪᱪᱷᱟ᱾ ᱟᱨ ᱥᱟᱱᱛᱤᱯᱩᱨ ᱨᱮᱱᱟᱜ ᱫᱚ ᱡᱟᱦᱟᱸᱭ ᱠᱚ ᱦᱚᱨᱚᱜ ᱵᱟᱸᱫᱮᱭᱮᱫᱟ, ᱩᱱᱠᱩ ᱫᱚᱠᱚ ᱵᱩᱡᱽ ᱜᱮᱭᱟ ᱱᱚᱣᱟ ᱫᱚ ᱥᱟᱱᱛᱤᱯᱩᱨ ᱠᱟᱱᱟ ᱥᱮ ᱵᱮᱜᱚᱢᱯᱩᱨᱤ ᱠᱟᱱᱟ᱾ ᱛᱚ ᱠᱷᱟᱹᱞᱤ ᱠᱤ ᱱᱚᱣᱟ ᱥᱟᱹᱲᱤ ᱜᱮ ᱛᱮᱧᱚᱜᱼᱟ? ᱮᱴᱟᱜ ᱦᱚᱨᱚᱜᱟᱜ ᱠᱚ ᱵᱟᱝ ᱛᱮᱧᱚᱜᱼᱟ? ᱵᱟᱝ᱾ ᱡᱟᱢᱟ, ᱫᱷᱩᱛᱤ, ᱯᱮᱱᱴ, ᱱᱚᱣᱟ ᱠᱚᱫᱚ ᱵᱟᱝ ᱛᱮᱭᱟᱨᱚᱜᱼᱟ? ᱚᱱᱟ ᱠᱚ ᱢᱩᱫᱽ ᱨᱮᱫᱚ ᱦᱩᱭᱩᱜ ᱠᱟᱱᱟ ᱰᱨᱮᱥ ᱢᱮᱴᱮᱨᱤᱭᱟᱞ, ᱡᱟᱦᱟᱸ ᱵᱚᱱ ᱡᱟᱢᱟ, ᱥᱟᱨᱴ ᱠᱚ, ᱯᱮᱱᱴ ᱥᱟᱨᱴ ᱨᱮᱱᱟᱜ ᱞᱩᱜᱽᱲᱤ, ᱪᱷᱤᱴ ᱡᱟᱦᱟᱸ ᱠᱚ ᱢᱮᱛᱟᱜ ᱠᱟᱱᱟ, ᱚᱱᱟ ᱠᱚ, ᱱᱚᱣᱟ ᱠᱚ ᱛᱮᱧ ᱫᱟ᱾ ᱚᱱᱟ ᱦᱚᱸᱠᱚ ᱛᱮᱧᱟ᱾ ᱟᱨ ᱯᱟᱹᱦᱤᱞ ᱚᱱᱟ ᱜᱮ ᱛᱮᱧ ᱛᱟᱦᱮᱸᱫ? ᱨᱩᱢᱟᱞ ᱠᱚ ᱡᱟᱦᱟᱸ ᱢᱚᱪᱟ ᱠᱚᱵᱚᱱ ᱡᱚᱫᱚᱜᱼᱟ, ᱦᱮᱸ, ᱦᱮᱸ᱾ ᱚᱱᱟ ᱦᱚᱸ ᱦᱩᱭᱩᱜᱼᱟ, ᱛᱟᱸᱛ ᱛᱮᱜᱮ ᱦᱩᱭᱩᱜ ᱠᱟᱱᱟ᱾ ᱯᱟᱹᱦᱤᱞ ᱦᱚᱸ ᱦᱩᱭᱩᱜ ᱛᱟᱦᱮᱸᱫ? ᱦᱮᱸ, ᱟᱨ ᱱᱮᱛᱟᱨ ᱦᱚᱸ ᱦᱩᱭᱩᱜ ᱠᱟᱱᱟ᱾ ᱱᱮᱛᱟᱨ ᱦᱚᱸ ᱦᱩᱭᱩᱜ ᱠᱟᱱᱟ᱾ ᱯᱟᱹᱦᱤᱞ ᱦᱚᱸ ᱦᱩᱭᱩᱜ ᱛᱟᱦᱮᱸᱫ, ᱱᱮᱛᱟᱨ ᱦᱚᱸ ᱦᱩᱭᱩᱜ ᱠᱟᱱᱟ᱾ ᱟᱪᱪᱷᱟ, ᱦᱮᱱᱰᱞᱩᱢ ᱤᱱᱰᱟᱥᱴᱨᱤ ᱨᱮᱱᱟᱜ ᱯᱟᱹᱦᱤᱞᱟᱜ ᱦᱚᱵᱤᱜᱚᱛ ᱚᱠᱟ ᱞᱮᱠᱟ ᱛᱟᱦᱮᱸ ᱠᱟᱱᱟ? ᱯᱟᱹᱦᱤᱞ ᱥᱮᱫᱟᱭ ᱫᱚ ᱪᱮᱫ ᱞᱮᱠᱟ ᱛᱟᱦᱮᱸ ᱠᱟᱱᱟ ᱱᱚᱣᱟ ᱦᱮᱱᱰᱞᱩᱢ ᱨᱮᱱᱟᱜ ᱵᱮᱯᱟᱨ ᱫᱚ? ᱚᱛ ᱠᱚ ᱜᱟᱰᱟ ᱠᱟᱛᱮ ᱚᱸᱰᱮ ᱡᱟᱸᱜᱟ ᱥᱟᱢᱵᱟᱣ ᱟᱠᱚ, ᱚᱸᱰᱮ ᱠᱷᱚᱱᱟᱜ ᱠᱚ ᱞᱮᱵᱮᱫᱟᱠᱚ ᱟᱨ ᱛᱮᱧ ᱟᱠᱚ᱾ ᱚᱱᱟ ᱫᱚ ᱢᱟᱫ ᱨᱮᱱᱟᱜ ᱦᱚᱸ ᱤᱭᱟᱹ ᱦᱩᱭ ᱫᱟᱲᱮᱭᱟᱜᱼᱟ, ᱯᱷᱨᱮᱢ ᱛᱮᱫ ᱫᱚ᱾ ᱠᱤᱱᱛᱩ ᱱᱮᱛᱟᱨ ᱫᱚ ᱱᱚᱣᱟ ᱫᱟᱞᱟᱱ ᱚᱲᱟᱜ ᱠᱚ ᱵᱷᱤᱛᱨᱤ ᱨᱮᱜᱮ ᱛᱚ ᱦᱩᱭᱩᱜ ᱠᱟᱱᱟ, ᱡᱷᱚᱛᱚ ᱞᱩᱜᱽᱲᱤᱡ ᱛᱮᱧᱚᱜ ᱠᱟᱱᱟ᱾ ᱚᱸᱰᱮ ᱫᱚ ᱜᱟᱰᱟ ᱢᱟᱰᱟ ᱫᱚ ᱟᱨ ᱵᱟᱝ ᱠᱚ ᱜᱟᱰᱟᱭᱮᱫᱟ᱾ ᱱᱚᱣᱟ ᱫᱚ ᱮᱢᱱᱤ ᱯᱷᱨᱮᱢ ᱤᱭᱟᱹ ᱠᱚ ᱵᱟᱹᱭᱥᱟᱹᱣ ᱠᱟᱫᱟ, ᱚᱸᱰᱮ ᱜᱮ ᱫᱩᱲᱩᱵ ᱠᱟᱛᱮ ᱠᱚ ᱛᱮᱧ ᱫᱟ᱾ ᱡᱟᱜᱮ ᱞᱩᱜᱽᱲᱤ ᱠᱚ ᱛᱮᱧᱚᱜᱼᱟ, ᱡᱷᱚᱛᱚ ᱜᱮ ᱛᱤ ᱛᱮᱠᱚ ᱛᱮᱧᱟ᱾ ᱛᱚ ᱯᱟᱹᱦᱤᱞ ᱦᱚᱸ ᱛᱤ ᱛᱮᱠᱚ ᱛᱮᱧ ᱠᱟᱫᱟ, ᱱᱮᱛᱟᱨ ᱦᱚᱸ ᱛᱤ ᱛᱮᱜᱮ ᱛᱮᱧᱚᱜ ᱠᱟᱱᱟ᱾ ᱦᱮᱸ, ᱛᱤ ᱛᱮ, ᱛᱤ ᱢᱟᱱᱮ ᱪᱮᱫ ᱞᱮᱠᱟ? ᱥᱩᱛᱟᱹᱢ ᱠᱚᱠᱚ ᱤᱭᱟᱹ ᱟᱠᱟᱫᱟ, ᱛᱤ ᱯᱚᱨᱦᱟᱣᱟᱜ ᱛᱮᱠᱚ ᱠᱟᱱᱟ ᱠᱚ, ᱤᱭᱟᱹ, ᱦᱮᱸ, ᱯᱚᱨᱦᱟᱣᱟᱜ ᱠᱟᱱᱟ ᱠᱚ, ᱟᱨ ᱚᱸᱰᱮ ᱢᱟᱠᱩ ᱢᱮᱱᱟᱜᱼᱟ, ᱢᱟᱠᱩ ᱦᱟᱱᱛᱮ ᱱᱟᱛᱮ ᱠᱚ ᱪᱟᱯᱟᱫ ᱫᱟᱠᱚ, ᱢᱤᱫ ᱫᱷᱟᱣ ᱡᱚᱡᱚᱢ ᱛᱤ ᱛᱮ, ᱢᱤᱫ ᱫᱷᱟᱣ ᱞᱮᱸᱜᱟ ᱛᱤ ᱛᱮ, ᱟᱨ ᱠᱚ ᱡᱷᱟᱠᱚᱴᱟᱜ ᱠᱟᱱᱟ᱾ ᱦᱚᱸᱜᱼᱚ ᱱᱟ ᱞᱩᱜᱽᱲᱤ ᱠᱚᱨᱮᱱᱟᱜ ᱵᱟᱡᱟᱨ ᱪᱮᱫ ᱞᱮᱠᱟ ᱛᱟᱦᱮᱸ ᱠᱟᱱᱟ ᱩᱱ ᱥᱚᱢᱚᱭ ᱯᱟᱹᱦᱤᱞ? ᱯᱟᱹᱦᱤᱞ ᱫᱚ ᱩᱱᱟᱹᱜ ᱫᱟᱢ ᱠᱚ ᱵᱟᱝ ᱛᱟᱦᱮᱸ ᱠᱟᱱᱟ, ᱜᱚᱱᱚᱝ ᱡᱟᱦᱟᱸ ᱞᱩᱜᱽᱲᱤᱡ ᱨᱮᱱᱟᱜ᱾ ᱤᱧ ᱢᱤᱫ ᱥᱚᱢᱚᱭ ᱠᱚ ᱢᱮᱛᱟᱫᱤᱧ ᱛᱟᱦᱮᱸ ᱠᱟᱱᱟ, "ᱟᱪᱪᱷᱟ, ᱟᱯᱮᱭᱟᱜ ᱥᱟᱱᱛᱟᱲ ᱰᱤᱡᱟᱭᱤᱱ ᱫᱚ ᱪᱮᱫ ᱞᱮᱠᱟ ᱦᱩᱭ ᱫᱟᱲᱮᱭᱟᱜᱼᱟ? ᱢᱤᱫᱴᱟᱝ ᱧᱩᱛᱩᱢᱟᱜ ᱢᱮ᱾" ᱵᱩᱨᱩ ᱞᱩᱠᱩᱭᱤᱧ ᱧᱩᱛᱩᱢ ᱠᱮᱫᱟ᱾ ᱛᱚ ᱢᱤᱫ ᱪᱟᱸᱫᱚ ᱵᱷᱤᱛᱨᱤ ᱨᱮ ᱡᱷᱚᱛᱚ ᱟᱹᱠᱷᱨᱤᱧ ᱪᱟᱵᱟᱭᱮᱱᱟ᱾ ᱱᱚᱝᱠᱟ ᱦᱩᱭᱱᱟ ᱵᱩᱨᱩ ᱞᱩᱠᱩᱭ ᱨᱮᱱᱟᱜ ᱤᱭᱟᱹ ᱰᱤᱡᱟᱭᱤᱱ ᱥᱟᱹᱲᱤ ᱨᱮᱱᱟᱜ ᱨᱚᱝ ᱦᱚᱸ ᱚᱱᱠᱟ ᱜᱮ, ᱟᱨ ᱚᱱᱟ ᱮᱠᱫᱚᱢ ᱟᱹᱠᱷᱨᱤᱧ ᱪᱟᱵᱟ ᱠᱮᱫᱟ ᱠᱚ ᱩᱱᱠᱩ᱾ ᱟᱞᱮ ᱫᱚ ᱵᱟᱞᱮ ᱟᱹᱠᱷᱨᱤᱧᱟ, ᱩᱱᱠᱩ ᱠᱚ ᱵᱮᱱᱟᱣᱟ, ᱩᱱᱠᱩ ᱠᱚ ᱟᱹᱠᱷᱨᱤᱧᱟ᱾ ᱟᱞᱮ ᱫᱚ ᱰᱤᱡᱟᱭᱤᱱ ᱛᱮᱫ ᱞᱮ ᱫᱚᱦᱚ ᱠᱟᱜᱼᱟ᱾ ᱚᱠᱟ ᱠᱷᱚᱱ ᱟᱹᱠᱷᱨᱤᱧᱚᱜᱼᱟ ᱱᱚᱣᱟ ᱠᱚᱫᱚ? ᱟᱹᱠᱷᱨᱤᱧ ᱨᱮᱱᱟᱜ ᱫᱚ ᱟᱹᱰᱤ ᱨᱚᱠᱚᱢ ᱤᱭᱟᱹ ᱢᱮᱱᱟᱜᱼᱟ᱾ ᱚᱱᱟ ᱥᱚᱢᱤᱛᱤ ᱠᱷᱚᱱᱟᱜ ᱦᱚᱸᱠᱚ ᱠᱤᱨᱤᱧ ᱤᱫᱤᱭᱟ ᱦᱚᱲ, ᱟᱨ ᱵᱟᱠᱷᱟᱱ ᱵᱤᱵᱷᱤᱱᱱᱚ ᱡᱟᱭᱜᱟ ᱨᱮ ᱢᱮᱞᱟ ᱦᱩᱭᱩᱜ ᱠᱟᱱᱟ᱾ ᱟᱨ ᱱᱚᱜᱼᱚᱭ ᱢᱤᱫᱴᱟᱝ ᱠᱚ ᱞᱟᱹᱭ ᱠᱟᱫᱟ ᱦᱮᱱᱰᱞᱩᱢ ᱮᱠᱥᱯᱳ᱾ ᱮᱠᱥᱯᱳ ᱢᱟᱫᱽᱫᱷᱚᱢ ᱛᱮ ᱜᱚᱵᱷᱢᱮᱱᱴ ᱱᱚᱝᱠᱟ ᱯᱚᱞᱤᱥᱤ ᱛᱟᱠᱟᱭ, ᱱᱩᱠᱩ ᱡᱟᱦᱟᱸᱭ ᱠᱚᱠᱚ ᱛᱮᱧ ᱮᱫᱟ, ᱥᱚᱢᱤᱛᱤ ᱠᱚ, ᱩᱱᱠᱩ ᱫᱚ ᱦᱤᱡᱩᱜ ᱥᱮᱱᱚᱜ ᱵᱷᱟᱲᱟ ᱦᱚᱸ ᱜᱚᱵᱷᱢᱮᱱᱴ ᱜᱮ ᱮᱢᱟ ᱠᱚ ᱠᱟᱱᱟᱭ, ᱮᱵᱚᱝ ᱱᱚᱰᱮ ᱚᱲᱟᱜ ᱨᱮ ᱡᱟᱦᱟᱸ ᱴᱷᱮᱱ ᱠᱚ ᱟᱹᱠᱷᱨᱤᱧᱟ, ᱢᱟᱴᱷ ᱠᱚᱨᱮ ᱢᱮᱞᱟ ᱠᱚ ᱵᱮᱱᱟᱣᱟ, ᱚᱱᱟ ᱦᱚᱸ ᱚᱱᱠᱟ ᱛᱮᱜᱮ ᱠᱚ ᱮᱢᱟ ᱠᱚᱣᱟ᱾ ᱩᱱᱠᱩ ᱠᱷᱟᱹᱞᱤ ᱠᱚ ᱟᱹᱠᱷᱨᱤᱧ ᱦᱚᱪᱚ ᱠᱚᱣᱟ, ᱚᱱᱟ ᱢᱟᱫᱽᱫᱷᱚᱢ ᱛᱮ ᱟᱹᱠᱷᱨᱤᱧᱚᱜ ᱠᱟᱱᱟ᱾ ᱟᱢ ᱡᱚᱠᱷᱚᱱᱮᱢ ᱠᱟᱹᱢᱤ ᱛᱟᱦᱮᱸᱫ ᱚᱱᱟ ᱚᱯᱷᱤᱥ ᱨᱮ, ᱩᱱ ᱥᱚᱢᱚᱭ ᱪᱮᱫ ᱞᱮᱠᱟ ᱟᱹᱠᱷᱨᱤᱧᱚᱜ ᱛᱟᱦᱮᱸᱫ ᱚᱱᱟ ᱞᱩᱜᱽᱲᱤ ᱠᱚ, ᱥᱟᱹᱲᱤ ᱠᱚ? ᱟᱹᱰᱤ ᱫᱚᱢᱮ ᱜᱮ ᱟᱹᱠᱷᱨᱤᱧᱚᱜ ᱠᱟᱱ ᱛᱟᱦᱮᱸᱫ᱾ ᱫᱚᱢᱮ ᱜᱮ ᱟᱹᱠᱷᱨᱤᱧᱚᱜ ᱛᱟᱦᱮᱸᱫ᱾ ᱡᱟᱦᱟᱸ ᱢᱟᱱᱮ ᱯᱨᱚᱰᱟᱠᱥᱚᱱ ᱡᱟ ᱦᱩᱭᱩᱜ ᱛᱟᱦᱮᱸᱫ, ᱡᱟ ᱯᱨᱚᱰᱟᱠᱥᱚᱱ ᱦᱩᱭᱩᱜ ᱠᱟᱱᱟ, ᱡᱷᱚᱛᱚ ᱜᱮ ᱟᱞᱮ ᱱᱚᱣᱟ ᱩᱭᱵᱷᱟᱨ ᱥᱟᱨᱵᱷᱤᱥ ᱥᱮᱱᱴᱟᱨ ᱡᱟᱦᱟᱸ ᱱᱤᱛᱚᱜ ᱛᱚᱱᱛᱩᱵᱟᱭ ᱥᱮᱵᱟ ᱠᱮᱱᱫᱨᱚ, ᱱᱚᱰᱮ ᱠᱷᱚᱱᱟᱜ ᱵᱤᱵᱷᱤᱱᱱᱚ ᱡᱟᱭᱜᱟ ᱯᱷᱚᱨᱮᱱ ᱨᱮᱱ ᱦᱮᱡ ᱠᱟᱛᱮ ᱠᱚ ᱦᱟᱛᱟᱣ, ᱩᱯᱟᱹᱭ ᱫᱚ ᱵᱟᱹᱱᱩᱜ, ᱩᱱᱠᱩ ᱫᱚ ᱮᱢᱟ ᱠᱚᱜᱮ ᱦᱩᱭᱩᱜᱼᱟ᱾ ᱵᱟᱠᱷᱟᱱ ᱮᱢᱱᱤ ᱥᱟᱫᱷᱟᱨᱚᱱ ᱦᱚᱲ ᱞᱟᱹᱜᱤᱫ ᱫᱚ ᱵᱟᱝ ᱠᱚ ᱮᱢᱟ ᱠᱚ ᱞᱟᱹᱜᱤᱫ᱾ ᱟᱨ ᱥᱩᱫᱷᱩ ᱱᱚᱣᱟ ᱫᱚ ᱵᱷᱟᱨᱚᱛ ᱥᱚᱨᱠᱟᱨᱟᱜ ᱠᱟᱱᱟ, ᱢᱮᱱᱠᱷᱟᱱ ᱱᱩᱠᱩ ᱯᱚᱱᱚᱛ ᱥᱚᱨᱠᱟᱨ ᱠᱚᱣᱟᱜ ᱜᱚᱲᱚ ᱥᱚᱯᱚᱦᱚᱫ ᱦᱚᱸ ᱢᱮᱱᱟᱜᱼᱟ᱾ ᱟᱪᱪᱷᱟ, ᱦᱚᱸᱜᱼᱚ ᱱᱚᱣᱟ ᱚᱯᱷᱤᱥ ᱠᱷᱚᱱ ᱡᱤᱨᱟᱹᱣ ᱠᱟᱛᱮ ᱛᱤᱱ ᱫᱤᱱ ᱦᱩᱭᱱᱟ ᱟᱢ? ᱤᱧ ᱫᱚ ᱟᱹᱰᱤ ᱫᱤᱱᱤᱧ ᱦᱩᱭ ᱜᱚᱫ ᱮᱱᱟ, 12 ᱠᱷᱚᱱᱟᱜ 12 ᱵᱚᱪᱷᱚᱨ ᱜᱟᱱ ᱜᱮ᱾ 12 ᱵᱚᱪᱷᱚᱨ ᱜᱟᱱ ᱦᱩᱭᱱᱟ ᱟᱢ ᱱᱚᱣᱟ ᱦᱮᱱᱰᱞᱩᱢ ᱚᱯᱷᱤᱥ ᱠᱷᱚᱱᱮᱢ ᱡᱤᱨᱟᱹᱣ ᱟᱠᱟᱱᱟ᱾ ᱱᱤᱛᱚᱜ ᱪᱮᱫ ᱞᱮᱠᱟᱢ ᱧᱮᱞ ᱮᱫᱟ ᱟᱢ ᱱᱚᱣᱟ ᱦᱮᱱᱰᱞᱩᱢ ᱨᱮᱱᱟᱜ? ᱟᱢ ᱡᱚᱠᱷᱚᱱᱮᱢ ᱛᱟᱦᱮᱸ ᱠᱟᱱᱟ, ᱚᱯᱷᱤᱥ ᱨᱮᱢ ᱠᱟᱹᱢᱤ ᱛᱟᱦᱮᱸᱫ, ᱩᱱ ᱚᱠᱛᱚ ᱨᱮᱱᱟᱜ ᱚᱵᱷᱤᱜᱚᱛ ᱟᱨ ᱱᱤᱛᱚᱜ ᱟᱢ ᱡᱟᱦᱟᱸᱢ ᱧᱮᱞ ᱮᱫᱟ, ᱪᱮᱫ ᱯᱷᱟᱨᱟᱠ? ᱯᱷᱟᱨᱟᱠ ᱛᱮᱫ ᱫᱚ ᱰᱷᱮᱨ ᱛᱮᱫ ᱜᱮ ᱯᱷᱟᱨᱟᱠ ᱠᱟᱱᱟ᱾ ᱪᱮᱫᱟᱜ ᱱᱤᱛᱚᱜ ᱫᱚ ᱯᱟᱹᱦᱤᱞ ᱫᱚ ᱡᱟᱦᱟᱸ ᱞᱮᱠᱟ ᱠᱚ ᱛᱮᱧᱮᱫ ᱛᱟᱦᱮᱸ ᱠᱟᱱᱟ, ᱱᱤᱛᱚᱜ ᱫᱚ ᱟᱨᱚ ᱮᱴᱟᱜ ᱨᱚᱠᱚᱢ ᱠᱟᱛᱮ ᱠᱚ ᱛᱮᱧ ᱮᱫᱟ᱾ ᱱᱤᱛᱚᱜ ᱠᱤ ᱢᱮᱥᱤᱱ ᱵᱮᱣᱦᱟᱨᱚᱜ ᱠᱟᱱᱟ? ᱵᱟᱝ, ᱢᱮᱥᱤᱱ ᱫᱚ ᱢᱟᱱᱮ ᱡᱟᱠᱟᱲ ᱢᱮᱥᱤᱱ ᱠᱚ ᱢᱮᱛᱟᱜᱼᱟ, ᱰᱚᱵᱤ ᱠᱚ ᱢᱮᱛᱟᱜᱼᱟ ᱚᱱᱟ ᱫᱚ᱾ ᱴᱮᱠᱱᱳᱞᱚᱡᱤ ᱱᱩᱱᱟᱹᱜ ᱞᱟᱦᱟᱱᱛᱤ ᱠᱟᱱᱟ, ᱱᱩᱱᱟᱹᱜ ᱰᱮᱵᱷᱞᱚᱯ ᱟᱠᱟᱱᱟ, ᱦᱮᱱᱰᱞᱩᱢ ᱤᱱᱰᱟᱥᱴᱨᱤ ᱚᱱᱟ ᱴᱮᱠᱱᱳᱞᱚᱡᱤ ᱠᱤ ᱵᱮᱵᱚᱦᱟᱨ ᱮᱫᱟᱭ? ᱵᱟᱝ᱾ ᱦᱮᱸ, ᱪᱮᱫᱟᱜ ᱵᱟᱝ? ᱵᱮᱵᱚᱦᱟᱨ ᱮᱫᱟᱭ᱾ ᱪᱮᱫᱟᱜ ᱵᱟᱝ? ᱱᱚᱣᱟ ᱛᱤᱱᱟᱹᱜ ᱜᱤᱫᱽᱨᱟᱹ ᱠᱚ ᱯᱟᱲᱦᱟᱜ ᱠᱟᱱ ᱱᱚᱣᱟ ᱪᱮᱛᱟᱱ ᱨᱮ, Indian Institute of Handloom Technology, ᱜᱚᱴᱟ ᱵᱷᱟᱨᱚᱛ ᱨᱮ ᱢᱚᱬᱮ ᱜᱚᱴᱟᱝ ᱪᱚ ᱛᱩᱨᱩᱭ ᱜᱚᱴᱟᱝ ᱪᱚ ᱱᱚᱝᱠᱟ ᱦᱮᱱᱰᱞᱩᱢ ᱤᱱᱰᱟᱥᱴᱨᱤ, ᱢᱟᱱᱮ ᱦᱮᱱᱰᱞᱩᱢ ᱴᱮᱠᱱᱳᱞᱚᱡᱤ ᱤᱭᱟᱹ ᱢᱮᱱᱟᱜᱼᱟ᱾ ᱴᱨᱮᱱᱤᱝ ᱜᱤᱫᱽᱨᱟᱹ ᱠᱚ ᱥᱮᱬᱟ ᱟᱠᱚ ᱠᱟᱱᱟ, ᱯᱟᱲᱦᱟᱜ ᱠᱟᱱᱟ ᱠᱚ, 3 ᱥᱮᱨᱢᱟ ᱠᱳᱨᱥ᱾ ᱚᱱᱟ ᱠᱚ ᱪᱮᱫ ᱠᱚ ᱥᱮᱬᱟ ᱟᱠᱚ ᱠᱟᱱᱟ ᱱᱚᱣᱟ ᱠᱚᱨᱮ ᱫᱚ? ᱪᱮᱫ ᱞᱮᱠᱟᱛᱮ ᱛᱤ ᱛᱮ ᱛᱮᱧ ᱦᱩᱭᱩᱜᱼᱟ? ᱦᱮᱸ, ᱪᱮᱫ ᱞᱮᱠᱟᱛᱮ ᱛᱮᱧ ᱦᱩᱭᱩᱜᱼᱟ, ᱰᱤᱡᱟᱭᱤᱱ, ᱛᱤᱱᱟᱹᱜ ᱱᱚᱢᱵᱚᱨ ᱥᱩᱛᱟᱹᱢ, ᱚᱠᱟ ᱜᱮᱸᱫᱟᱜ ᱨᱮ ᱪᱮᱫ ᱠᱚ ᱢᱮᱥᱟᱭ ᱦᱩᱭᱩᱜᱼᱟ᱾ ᱩᱱ ᱚᱠᱛᱚ ᱨᱮᱱᱟᱜ ᱵᱟᱡᱟᱨ ᱟᱨ ᱱᱤᱛᱚᱜᱟᱜ ᱵᱟᱡᱟᱨ ᱠᱤ ᱢᱤᱫ ᱜᱮᱭᱟ? ᱵᱟᱝ, ᱫᱟᱢ ᱠᱚ ᱟᱹᱰᱤ ᱵᱟᱹᱲᱛᱤ ᱠᱟᱱᱟ ᱱᱤᱛᱚᱜ ᱜᱮᱸᱫᱟᱜ, ᱢᱮᱱᱠᱷᱟᱱ ᱧᱮᱞ ᱡᱚᱝ ᱛᱮᱦᱚᱸ ᱟᱹᱰᱤ ᱪᱚᱦᱚᱠ᱾ ᱰᱤᱡᱟᱭᱤᱱ ᱠᱤ ᱯᱟᱞᱴᱟᱣ ᱟᱠᱟᱱᱟ? ᱰᱤᱡᱟᱭᱤᱱ ᱫᱚ ᱠᱤᱪᱷᱩᱴᱟᱜ ᱫᱚ ᱢᱚᱰᱟᱨᱱ ᱨᱮᱱᱟᱜ ᱠᱚ ᱪᱮᱥᱴᱟᱭᱮᱫᱟ, ᱠᱤᱱᱛᱩ ᱚᱱᱟ ᱪᱮᱛᱟᱱ ᱨᱮᱜᱮ, ᱮᱴᱟᱜ ᱨᱚᱠᱚᱢ ᱠᱟᱛᱮ ᱫᱚ ᱵᱟᱝ᱾ ᱱᱟᱣᱟ ᱰᱤᱡᱟᱭᱤᱱ ᱫᱚ ᱵᱟᱝ ᱦᱤᱡᱩᱜ ᱠᱟᱱᱟ? ᱱᱟᱣᱟ ᱰᱤᱡᱟᱭᱤᱱ ᱫᱚ ᱢᱤᱫ ᱵᱟᱨ ᱢᱮᱱᱟᱜᱼᱟ, ᱠᱤᱱᱛᱩ ᱦᱟᱱᱮ ᱡᱮ ᱢᱟᱨᱮ ᱰᱤᱡᱟᱭᱤᱱ, ᱚᱱᱟ ᱠᱷᱚᱱᱟᱜ ᱢᱚᱰᱟᱨᱱ ᱨᱮᱱᱟᱜ ᱠᱚ ᱪᱮᱥᱴᱟᱭᱮᱫᱟ, ᱠᱤ ᱦᱟᱱᱟ ᱦᱚᱸ ᱵᱟᱧᱪᱟᱣ ᱛᱟᱦᱮᱱ ᱢᱟ ᱟᱨ ᱚᱱᱟ ᱪᱮᱛᱟᱱ ᱨᱮ ᱟᱨᱚ ᱠᱤᱪᱷᱩ ᱠᱮᱨᱟᱢᱚᱛᱤ ᱨᱮᱱᱟᱜ ᱠᱚ ᱪᱮᱥᱴᱟᱭᱮᱫᱟ᱾ ᱯᱟᱹᱦᱤᱞ ᱡᱮᱞᱮᱠᱟ ᱦᱮᱱᱰᱞᱩᱢ ᱨᱮᱱᱟᱜ ᱢᱤᱫᱴᱟᱝ ᱟᱹᱰᱤ ᱢᱟᱨᱟᱝ ᱵᱟᱡᱟᱨ ᱦᱚᱸ ᱛᱟᱦᱮᱸ ᱠᱟᱱᱟ, ᱵᱷᱟᱜᱮ ᱵᱷᱟᱜᱮ ᱥᱟᱹᱲᱤ ᱠᱚ, ᱞᱩᱜᱽᱲᱤ ᱠᱚ ᱛᱮᱧᱚᱜ ᱛᱟᱦᱮᱸ, ᱱᱤᱛᱚᱜ ᱦᱚᱸᱛᱚ ᱚᱱᱠᱟ ᱜᱮ ᱪᱟᱞᱟᱜ ᱠᱟᱱᱟ? ᱦᱮᱸ, ᱚᱱᱠᱟ ᱜᱮ ᱪᱟᱞᱟᱜ ᱠᱟᱱᱟ᱾ ᱚᱱᱠᱟ ᱜᱮ ᱪᱟᱞᱟᱜ ᱠᱟᱱᱟ᱾ ᱚᱱᱟ ᱠᱷᱚᱱᱟᱜ ᱦᱚᱸ ᱟᱨᱚ ᱠᱚ ᱵᱟᱹᱲᱛᱤ ᱠᱟᱱᱟ᱾ ᱵᱟᱹᱲᱛᱤ ᱠᱟᱫᱟ ᱠᱚ᱾ ᱟᱨ ᱯᱟᱹᱦᱤᱞ ᱡᱮᱢᱚᱱ ᱟᱥᱟᱢ ᱵᱤᱵᱷᱤᱱᱱᱚ ᱡᱟᱭᱜᱟ ᱨᱮ ᱤᱭᱟᱹ ᱜᱮᱸᱫᱟᱜ ᱨᱮᱱᱟᱜ ᱛᱚᱯᱷᱟᱛ ᱦᱚᱸ ᱢᱮᱱᱟᱜᱼᱟ᱾ ᱡᱮᱢᱚᱱ ᱟᱵᱚ ᱯᱚᱥᱪᱤᱢ ᱵᱟᱝᱞᱟ ᱨᱮᱫᱚ ᱦᱩᱭᱩᱜ ᱠᱟᱱᱟ ᱥᱟᱱᱛᱤᱯᱩᱨ, ᱵᱮᱜᱚᱢᱯᱩᱨᱤ, ᱫᱷᱩᱱᱤᱭᱟᱠᱷᱟᱞᱤ, ᱦᱮᱸ, ᱱᱚᱣᱟ ᱠᱚ ᱢᱮᱱᱟᱜᱼᱟ᱾ ᱟᱨ ᱚᱱᱠᱟᱜᱮ ᱵᱟᱸᱠᱩᱲᱟ ᱨᱮᱱᱟᱜ ᱡᱟᱦᱟᱸᱭ ᱠᱳᱚᱯᱟᱨᱮᱴᱤᱵᱷ ᱥᱳᱥᱟᱭᱴᱤ ᱠᱚ ᱛᱮᱧ ᱮᱫᱟ, ᱩᱱᱠᱩ ᱢᱟ ᱜᱟᱢᱪᱷᱟ ᱞᱩᱝᱜᱤ ᱧᱩᱛᱩᱢᱟᱱ ᱵᱟᱸᱠᱩᱲᱟ ᱡᱮᱞᱟ ᱨᱮᱱᱟᱜ᱾ ᱛᱟᱨᱯᱚᱨᱮ ᱟᱥᱟᱢ ᱨᱮᱫᱚ ᱢᱩᱜᱟ ᱥᱤᱞᱠ, ᱩᱲᱤᱥᱥᱟ ᱨᱮᱫᱚ ᱠᱚᱴᱠᱤ, ᱚᱱᱮ ᱚᱱᱠᱟ ᱵᱤᱵᱷᱤᱱᱱᱚ ᱡᱟᱭᱜᱟ᱾ ᱛᱟᱨᱯᱚᱨᱮ ᱱᱚᱣᱟ ᱢᱚᱱᱤᱯᱩᱨ, ᱤᱢᱯᱷᱚᱞ, ᱟᱜᱚᱨᱛᱚᱞᱟ, ᱱᱩᱠᱩᱣᱟᱜ ᱜᱮᱸᱫᱟᱜ ᱨᱮᱱᱟᱜ ᱠᱟᱹᱴᱤᱡ ᱰᱤᱡᱟᱭᱤᱱ ᱫᱚ ᱟᱞᱟᱫᱟ᱾ ᱚᱱᱟ ᱫᱤᱥᱚᱢ ᱨᱮᱱ ᱚᱠᱟ ᱟᱠᱚ ᱚᱠᱟ ᱡᱟᱭᱜᱟ ᱨᱮ ᱚᱠᱟ ᱜᱮᱸᱫᱟᱜ ᱫᱚᱨᱠᱟᱨ ᱛᱟᱠᱚ, ᱚᱱᱠᱟ ᱠᱚ ᱛᱮᱧ ᱮᱫᱟ᱾ ᱡᱮᱞᱟ ᱠᱚᱨᱮ ᱠᱤ ᱱᱚᱣᱟ ᱨᱮᱱᱟᱜ ᱪᱟᱸᱜᱟ ᱠᱚ ᱢᱮᱱᱟᱜᱼᱟ? ᱪᱟᱸᱜᱟ ᱵᱚᱞᱛᱮ ᱫᱚ ᱚᱱᱟ ᱠᱳᱚᱯᱟᱨᱮᱴᱤᱵᱷ ᱩᱭᱵᱷᱟᱨᱥ ᱠᱳᱚᱯᱟᱨᱮᱴᱤᱵᱷ, ᱱᱚᱣᱟ ᱩᱭᱵᱷᱟᱨ ᱥᱟᱨᱵᱷᱤᱥ ᱵᱷᱟᱨᱚᱛ ᱥᱚᱨᱠᱟᱨᱟᱜ ᱡᱟᱦᱟᱸ ᱚᱯᱷᱤᱥ, ᱦᱮᱸ᱾ ᱱᱚᱣᱟ ᱫᱚ ᱯᱨᱚᱛᱮᱠᱴᱤ ᱥᱴᱮᱴ ᱨᱮ ᱢᱤᱫᱴᱟᱝ ᱠᱟᱛᱮ ᱢᱮᱱᱟᱜᱼᱟ᱾ ᱡᱮᱞᱟ ᱨᱮᱫᱚ ᱵᱟᱹᱱᱩᱜᱼᱟ᱾ ᱡᱮᱞᱟ ᱨᱮᱫᱚ ᱥᱩᱫᱷᱩ ᱢᱮᱱᱟᱜᱼᱟ ᱱᱩᱠᱩ ᱩᱭᱵᱷᱟᱨᱥ ᱠᱳᱚᱯᱟᱨᱮᱴᱤᱵᱷ ᱥᱳᱥᱟᱭᱴᱤ ᱠᱚ᱾ ᱟᱪᱪᱷᱟ, ᱡᱟᱦᱟᱸ ᱩᱱᱠᱩ ᱫᱚ ᱞᱩᱜᱽᱲᱤ ᱦᱚᱸᱠᱚ ᱛᱚᱱᱛᱩᱵᱟᱭ ᱥᱮᱵᱟ ᱠᱮᱱᱫᱨᱚ, ᱱᱚᱣᱟ ᱠᱚ ᱢᱮᱱᱟᱜᱼᱟ, ᱡᱟᱦᱟᱸᱭ ᱠᱚᱠᱚ ᱰᱤᱡᱟᱭᱤᱱ ᱦᱟᱛᱟᱣ ᱠᱟᱛᱮ ᱚᱱᱟ ᱠᱚ ᱛᱮᱧ ᱮᱫᱟ, ᱩᱱᱠᱩ ᱢᱮᱱᱟᱜ ᱠᱚᱣᱟ᱾ ᱟᱨ ᱱᱚᱣᱟ ᱡᱩᱫᱤ ᱵᱟᱰᱟᱭ ᱦᱩᱭᱩᱜ ᱠᱷᱟᱱ ᱵᱷᱟᱜᱮ ᱴᱷᱤᱠ, ᱮᱸᱰᱮᱠᱷᱟᱱ ᱯᱨᱚᱛᱮᱠᱴᱤ ᱡᱮᱞᱟ ᱨᱮᱜᱮ ᱦᱮᱱᱰᱞᱩᱢ ᱰᱮᱵᱷᱞᱚᱯᱢᱮᱱᱴ ᱚᱯᱷᱤᱥᱟᱨ ᱢᱮᱱᱟᱜ ᱠᱚᱣᱟ᱾ ᱟᱪᱪᱷᱟ᱾ ᱩᱱᱠᱩ ᱥᱚᱸᱜᱮ ᱡᱩᱫᱤ ᱡᱳᱜᱟᱡᱳᱜᱽ ᱫᱟᱲᱮᱭᱟᱜᱼᱟ ᱠᱚ, ᱡᱟᱦᱟᱸᱭ ᱤᱪᱪᱷᱟᱹ ᱢᱮᱱᱟᱜ ᱛᱟᱠᱚᱣᱟ ᱥᱮᱬᱟ ᱨᱮᱱᱟᱜ, ᱛᱟᱦᱞᱮ ᱩᱱᱤ ᱡᱷᱚᱛᱚ ᱦᱩᱞ ᱚᱵᱷᱤᱜᱚᱛᱮ ᱞᱟᱹᱭ ᱟᱠᱚᱣᱟ, ᱪᱮᱫ ᱚᱵᱷᱤᱜᱚᱛᱟ ᱵᱟᱰᱟᱭ ᱦᱚᱪᱚ ᱠᱚᱣᱟ, ᱚᱠᱟᱨᱮ ᱪᱤᱠᱟᱹᱭ ᱦᱩᱭᱩᱜᱼᱟ, ᱵᱟᱝ ᱪᱤᱠᱟᱹᱭ ᱦᱩᱭᱩᱜᱼᱟ, ᱡᱚᱛᱚ ᱨᱚᱠᱚᱢ ᱩᱱᱤ ᱦᱮᱱᱰᱞᱩᱢ ᱰᱮᱵᱷᱞᱚᱯᱢᱮᱱᱴ ᱯᱨᱚᱛᱛᱮᱠᱴᱤ ᱡᱮᱞᱟ ᱨᱮᱜᱮ ᱢᱮᱱᱟᱜ ᱠᱚᱣᱟ᱾ ᱟᱪᱪᱷᱟ, ᱱᱩᱠᱩ ᱫᱚ ᱵᱞᱚᱠ ᱞᱮᱵᱮᱞ ᱨᱮᱫᱚ ᱵᱟᱹᱱᱩᱜ ᱠᱚᱣᱟ? ᱵᱟᱝ, ᱵᱞᱚᱠ ᱞᱮᱵᱮᱞ ᱨᱮᱫᱚ ᱵᱟᱹᱱᱩᱜ᱾ ᱱᱩᱠᱩ ᱠᱤ ᱴᱨᱮᱱᱤᱝ ᱮᱢ ᱨᱮᱱᱟᱜ ᱦᱚᱸ ᱵᱮᱵᱚᱥᱛᱷᱟ ᱢᱮᱱᱟᱜᱼᱟ? ᱦᱮᱸ, ᱴᱨᱮᱱᱤᱝ ᱨᱮᱱᱟᱜ ᱡᱟᱦᱟᱸᱭ, ᱠᱤᱱᱛᱩ ᱡᱟᱦᱟᱸᱭ ᱠᱚ ᱵᱟᱰᱟᱭᱟ, ᱚᱱᱠᱟᱱ ᱠᱚᱠᱚ ᱴᱨᱮᱱᱤᱝ ᱮᱫ ᱠᱚᱣᱟ᱾ ᱡᱟᱦᱟᱸᱭ ᱮᱠᱟᱞ ᱜᱮ ᱵᱟᱭ ᱵᱟᱰᱟᱭᱟ, ᱚᱱᱠᱟᱱ ᱠᱚᱫᱚ ᱵᱟᱝ? ᱚᱱᱠᱟᱱ ᱠᱚᱫᱚ ᱴᱨᱮᱱᱤᱝ ᱫᱚ ᱵᱟᱝ ᱠᱚ ᱮᱢᱟ ᱠᱚ ᱠᱟᱱᱟ᱾ ᱟᱪᱪᱷᱟ, ᱟᱪᱪᱷᱟ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ ᱥᱚᱨᱮᱱ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮ ᱱᱚᱜᱼᱚᱭ ᱦᱮᱱᱰᱞᱩᱢ ᱥᱮ ᱛᱟᱸᱛ ᱥᱮ ᱛᱤ ᱛᱮ ᱛᱮᱧ ᱞᱩᱜᱽᱲᱤ ᱵᱟᱵᱚᱫ ᱛᱮ, ᱦᱮᱱᱰᱞᱩᱢ ᱤᱱᱰᱟᱥᱴᱨᱤ ᱵᱟᱵᱚᱫ ᱛᱮ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ, ᱟᱞᱮ ᱯᱟᱦᱴᱟ ᱠᱷᱚᱱ ᱡᱚᱦᱟᱨ᱾ ᱦᱮᱸ, ᱤᱧ ᱯᱟᱦᱴᱟ ᱠᱷᱚᱱ ᱡᱚᱦᱟᱨ᱾ ᱟᱸᱡᱚᱢ ᱠᱮᱫᱟ ᱵᱚᱱ ᱟᱯᱮ ᱛᱟᱸᱛ ᱥᱮ ᱛᱤ ᱛᱮ ᱛᱮᱧ ᱞᱩᱜᱽᱲᱤ ᱵᱟᱵᱚᱫ ᱛᱮ ᱵᱤᱡᱚᱭ ᱠᱨᱤᱥᱱᱚ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ, ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱨᱚᱵᱤᱱᱫᱨᱚᱱᱟᱛᱷ ᱦᱟᱸᱥᱫᱟᱣᱟᱜ ᱥᱮᱨᱮᱧ᱾ ᱟᱨ ᱟᱸᱡᱚᱢᱚᱜᱼᱟ ᱵᱷᱟᱨᱚᱛ ᱪᱷᱟᱲᱚ ᱟᱱᱫᱳᱞᱚᱱ ᱵᱟᱵᱚᱫ ᱛᱮ ᱛᱷᱩᱛᱤ, ᱛᱷᱩᱛᱤᱭᱟᱭ ᱯᱚᱫᱚᱠ ᱪᱚᱱᱫᱨᱚ ᱢᱟᱹᱡᱷᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱵᱟᱦᱟᱢᱟᱹᱭ ᱠᱳᱥᱚᱞᱞᱟ ᱦᱟᱸᱥᱫᱟ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱵᱟᱦᱟᱢᱟᱹᱭ ᱠᱳᱥᱚᱞᱞᱟ ᱦᱟᱸᱥᱫᱟ᱾ ᱢᱟᱨᱟᱝ ᱫᱷᱟᱹᱨᱛᱤ ᱵᱟᱜᱟᱱ ᱵᱟᱦᱟ ᱞᱚᱫᱚᱵ ᱞᱚᱫᱚᱵ᱾ ᱵᱟᱦᱟ ᱨᱮ ᱵᱮᱫ ᱢᱮᱨᱮ ᱯᱤᱲᱟᱹ ᱢᱟᱹᱭᱩ ᱢᱮᱨᱮ ᱛᱟᱦᱮᱱ ᱛᱮ᱾ ᱵᱟᱦᱟᱢᱟᱹᱭ ᱠᱚᱥᱚᱞᱟ ᱦᱟᱸᱥᱫᱟ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱵᱟᱦᱟᱢᱟᱹᱭ ᱠᱚᱥᱚᱞᱟ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾